Hi, hello guys, welcome to Santali ᱥᱟᱹᱜᱩᱱ ᱡᱚᱦᱟᱨ᱾ ᱤᱧ ᱜᱮ ᱱᱚᱜᱼᱚᱭ ᱥᱨᱤᱱᱟᱛᱷ ᱢᱩᱨᱢᱩ, ᱱᱟᱣᱟ ᱵᱞᱚᱜ ᱨᱮᱧ ᱟᱛᱟᱝ ᱫᱟᱨᱟᱢᱮᱫ ᱯᱮᱭᱟ᱾ ᱛᱚ, ᱛᱮᱦᱮᱧ ᱫᱚ ᱟᱴᱣᱟᱨ ᱫᱤᱱ ᱠᱟᱱᱟ᱾ ᱟᱫᱚ ᱛᱮᱦᱮᱧ ᱫᱚ ᱦᱟᱱᱛᱮ ᱥᱟᱺᱜᱤᱧ ᱥᱮᱫ ᱪᱟᱞᱟᱜ ᱞᱟᱹᱜᱤᱫ ᱵᱚᱞᱮ ᱜᱚᱴᱟ ᱥᱟᱞᱟ ᱦᱩᱭ ᱠᱟᱱᱟ᱾ ᱢᱟᱱᱮ, ᱥᱟᱺᱜᱤᱧ ᱥᱮᱫ ᱵᱚᱞᱛᱮ ᱫᱚ ᱚᱱᱛᱮ ᱚᱱᱟ ᱯᱟᱨᱠ ᱠᱚ ᱢᱮᱛᱟᱣᱟᱜ ᱠᱟᱱᱟ, ᱯᱟᱨᱠ ᱥᱮᱫ ᱪᱟᱞᱟᱜ ᱦᱩᱭᱩᱜᱼᱟ᱾ ᱟᱫᱚ ᱯᱟᱨᱠ ᱥᱮᱫ ᱚᱸᱰᱮ ᱠᱚ ᱪᱟᱞᱟᱣ ᱠᱟᱛᱮ ᱟᱫᱚ ᱱᱚᱜᱼᱚᱭ ᱯᱮ ᱧᱮᱞ ᱮᱫᱟ ᱴᱤᱱ ᱜᱮᱨᱟ ᱴᱷᱮᱱ, ᱱᱚᱸᱰᱮ ᱠᱷᱚᱡ ᱨᱚᱲ ᱦᱩᱭᱩᱜ ᱠᱟᱱᱟ᱾ ᱟᱨ ᱛᱮᱦᱮᱧ ᱫᱚ ᱱᱚᱜᱼᱚᱭ ᱱᱚᱸᱰᱮ ᱯᱮ, ᱱᱚᱣᱟ ᱫᱚ ᱢᱤᱫᱴᱮᱡ ᱯᱩᱞᱤᱥ ᱛᱷᱟᱱ ᱤᱭᱟᱹ ᱠᱟᱱᱟ, ᱥᱴᱮᱥᱚᱱ ᱠᱟᱱᱟ᱾ ᱟᱨ ᱛᱮᱦᱮᱧ ᱫᱚ ᱵᱚᱞᱮ ᱱᱚᱜᱼᱚᱭ ᱱᱤᱛᱚᱜ ᱢᱚᱰᱟ ᱦᱩᱭ ᱠᱟᱱᱟ, ᱢᱚᱱ ᱫᱚ ᱜᱚᱴᱟ ᱠᱮᱴᱮᱡ ᱠᱟᱱᱟ᱾ ᱥᱟᱜᱚᱨ ᱥᱮᱫ ᱪᱟᱞᱟᱜ ᱦᱩᱭᱩᱜᱼᱟ᱾ ᱛᱮᱦᱮᱧ ᱫᱚ ᱥᱟᱜᱚᱨ ᱫᱟᱜ ᱵᱚᱱ ᱧᱮᱞ ᱞᱟᱹᱜᱤᱫ᱾ ᱟᱹᱰᱤ ᱤᱱᱴᱟᱨᱮᱥᱴᱮᱰ, ᱢᱟᱱᱮ ᱫᱚᱢᱮ ᱜᱮ ᱢᱚᱡᱽ ᱵᱷᱤᱰᱤᱭᱳ ᱵᱮᱱᱟᱣ ᱞᱟᱹᱜᱤᱫ ᱛᱮᱦᱮᱧ ᱫᱚ᱾ ᱢᱚᱴᱟᱢᱩᱴᱤ ᱞᱚᱜᱽ ᱵᱷᱟᱜᱽ ᱱᱚᱰᱮ ᱠᱷᱚᱡ 2 ᱠᱤᱞᱳᱢᱤᱴᱟᱨ ᱜᱟᱱ ᱛᱟᱲᱟᱢ ᱦᱩᱭᱩᱜᱼᱟ, ᱛᱟᱲᱟᱢ ᱛᱮ ᱪᱟᱞᱟᱜ ᱦᱩᱭᱩᱜ ᱠᱟᱱᱟ᱾ ᱱᱚᱜᱼᱚᱭ ᱯᱮ ᱧᱮᱞᱮᱫ ᱠᱟᱱ, ᱱᱚᱣᱟ ᱫᱚ ᱚᱱᱟ ᱢᱤᱫᱴᱮᱡ ᱠᱳᱢᱯᱟᱱᱤ ᱨᱮᱱᱟᱜ ᱤᱭᱟᱹ ᱠᱟᱱᱟ, ᱚᱱᱟ ᱜᱷᱮᱨᱟ ᱵᱟᱨᱮ ᱛᱟᱲᱟᱢ ᱥᱮᱫ ᱠᱟᱛᱮ ᱢᱮᱱ ᱨᱳᱰ ᱢᱮᱱᱟᱜᱼᱟ, ᱚᱱᱠᱟ ᱛᱮᱜᱮ ᱛᱟᱲᱟᱢ ᱤᱫᱤ ᱦᱩᱭᱩᱜ ᱠᱟᱱᱟ᱾ ᱟᱫᱚ ᱛᱮᱦᱮᱧ ᱫᱚ ᱥᱟᱜᱚᱨ ᱥᱮᱫ ᱞᱮ ᱢᱚᱰᱟ ᱦᱩᱭ ᱠᱟᱱᱟ, ᱥᱟᱜᱚᱨ ᱨᱮᱱᱟᱜ ᱥᱤᱱ ᱵᱚᱱ ᱧᱮᱞᱟ ᱛᱮᱦᱮᱧ ᱫᱚ, ᱚᱱᱠᱟ ᱢᱚᱰᱟ ᱦᱩᱭ ᱠᱟᱱᱟ᱾ ᱟᱫᱚ ᱱᱚᱜᱼᱚᱭ ᱯᱮ ᱧᱮᱞ ᱧᱟᱢ ᱞᱤᱧᱟ, ᱵᱟᱨ ᱦᱚᱲ ᱛᱟᱲᱟᱢ ᱛᱮᱞᱤᱧ ᱪᱟᱞᱟᱜ ᱠᱟᱱᱟ᱾ ᱜᱟᱹᱰᱤ ᱜᱷᱚᱲᱟ ᱛᱮ ᱪᱟᱞᱟᱣ ᱞᱮᱱᱠᱷᱟᱡ ᱢᱟ ᱪᱟᱞᱟᱣ ᱜᱮ, ᱟᱫᱚ ᱱᱚᱝᱠᱟ ᱵᱷᱤᱰᱤᱭᱳ ᱢᱟ ᱰᱟᱦᱟᱨ ᱛᱮᱢᱟ ᱵᱟᱭ ᱵᱮᱱᱟᱜ ᱜᱮ᱾ ᱟᱫᱚ ᱚᱱᱟ ᱫᱚ ᱢᱚᱱ ᱠᱮᱴᱮᱡ ᱠᱟᱱᱟ ᱵᱚᱞᱮ, ᱛᱮᱦᱮᱧ ᱫᱚ ᱛᱟᱲᱟᱢ ᱛᱮᱜᱮ ᱪᱟᱞᱟᱜ ᱦᱩᱭᱩᱜᱼᱟ᱾ ᱟᱫᱚ ᱟᱯᱮ ᱵᱷᱤᱰᱤᱭᱳ ᱟᱞᱚᱯᱮ ᱥᱠᱤᱯ ᱛᱟᱵᱚᱱᱟ᱾ ᱛᱮᱦᱮᱧ ᱫᱚ ᱥᱟᱜᱚᱨ ᱨᱮᱱᱟᱜ ᱥᱤᱱ ᱯᱮ ᱧᱮᱞᱟ᱾ ᱱᱚᱜᱼᱚᱭ ᱵᱟᱥ ᱠᱚ ᱞᱩᱲᱤ ᱠᱚ ᱪᱟᱞᱟᱜ ᱠᱟᱱᱟ, ᱛᱟᱭᱚᱢ ᱛᱮᱯᱮ ᱧᱮᱞ ᱧᱟᱢ ᱮᱫᱟ᱾ ᱱᱚᱣᱟ ᱢᱮᱱ ᱨᱳᱰ ᱯᱟᱥᱮ ᱨᱮᱜᱮ ᱢᱮᱱᱟᱜᱼᱟ᱾ ᱟᱫᱚ ᱞᱚᱜᱽ ᱵᱷᱟᱜᱽ 2 ᱠᱤᱞᱳᱢᱤᱴᱟᱨ ᱜᱟᱱ ᱪᱟᱞᱟᱜ ᱦᱩᱭᱩᱜᱼᱟ᱾ ᱟᱨ ᱛᱟᱲᱟᱢ ᱛᱮᱜᱮ ᱢᱚᱰᱟ ᱦᱩᱭ ᱠᱟᱱᱟ᱾ ᱟᱨ ᱛᱟᱭᱚᱢ ᱨᱮ ᱠᱚᱲᱟ ᱫᱚ ᱟᱹᱰᱤ ᱟᱸᱴᱮ ᱠᱚᱭᱚᱜ ᱛᱟᱹᱞᱤᱧᱟ, ᱧᱮᱞ ᱫᱟᱲᱮ ᱠᱟᱱᱟ ᱯᱮ᱾ ᱩᱱᱤ ᱱᱚᱣᱟ ᱧᱮᱞ ᱛᱮᱦᱚᱸ ᱞᱟᱸᱫᱟ ᱦᱚᱸ ᱞᱟᱸᱫᱟ ᱥᱟᱱᱟᱭᱮᱫᱮᱭᱟ᱾ ᱩᱱᱤ ᱢᱮᱱᱫᱟ, "ᱪᱮᱫ ᱮ ᱪᱤᱠᱟᱹᱭᱮᱫ ᱛᱟᱹᱞᱤᱧᱟ ᱱᱚᱣᱟ ᱫᱚ?" ᱟᱫᱚ ᱱᱚᱣᱟ ᱫᱚ ᱥᱩᱴᱤᱝ ᱦᱩᱭᱩᱜ ᱠᱟᱱᱟ ᱦᱳ, ᱤᱭᱩᱴᱩᱵᱽ ᱪᱮᱱᱮᱞ ᱠᱟᱱᱟ᱾ ᱟᱫᱚ ᱚᱱᱟᱛᱮ ᱩᱱᱤ ᱢᱮᱱᱫᱟ, "ᱟᱪᱪᱷᱟ, ᱴᱷᱤᱠᱟᱹᱱ ᱜᱮᱭᱟ᱾" ᱟᱨ ᱵᱮᱞᱟ ᱫᱚ ᱞᱚᱜᱽ ᱵᱷᱟᱜᱽ ᱱᱟᱛᱮ 2 ᱵᱟᱡᱮ ᱥᱮᱫ ᱦᱩᱭᱩᱜ ᱠᱟᱱᱟ᱾ ᱟᱨ ᱛᱟᱲᱟᱢ ᱛᱮᱞᱤᱧ ᱢᱚᱰᱟᱣ ᱠᱟᱱᱟ᱾ ᱟᱨ ᱛᱤᱭᱟᱹᱜ ᱫᱚ ᱛᱤᱭᱟᱹᱜ ᱜᱚᱫ ᱠᱟᱱᱟ᱾ ᱟᱫᱚ ᱯᱮ ᱧᱮᱞ ᱛᱟᱵᱚᱱᱟ ᱥᱟᱜᱚᱨ ᱫᱟᱜ ᱪᱮᱫ ᱞᱮᱠᱟ ᱰᱷᱟᱹᱣᱜᱼᱟ ᱢᱮᱱᱛᱮ᱾ ᱥᱟᱨᱫᱚᱞ ᱫᱟᱜ ᱚᱱᱮ ᱥᱮᱨᱮᱧ ᱨᱮᱠᱚ ᱢᱮᱱ ᱟᱠᱟᱫ ᱞᱮᱠᱟ, ᱥᱚᱠᱚᱡᱚᱜ ᱠᱟᱱ ᱵᱟᱝ ᱫᱩᱞᱟᱹᱲ ᱰᱷᱮᱣᱜ ᱠᱟᱱ᱾ ᱱᱚᱣᱟ ᱫᱚ ᱠᱳᱢᱯᱟᱱᱤ ᱠᱟᱱᱟ, ᱱᱚᱰᱮ ᱢᱤᱫᱴᱮᱱ ᱵᱟᱡᱟᱡᱽ ᱠᱳᱢᱯᱟᱱᱤ ᱤᱭᱟᱹ ᱠᱟᱱᱟ, ᱯᱷᱮᱠᱴᱟᱨᱤ ᱠᱟᱱᱟ᱾ ᱚᱱᱟ ᱛᱟᱭᱚᱢ ᱛᱮᱜᱮ ᱞᱤᱧ ᱛᱟᱲᱟᱢ ᱤᱫᱤᱭᱮᱫᱟ᱾ ᱟᱨ ᱛᱤᱦᱤᱧ ᱫᱚ ᱥᱟᱜᱚᱨ ᱫᱟᱜ ᱵᱚᱱ ᱧᱮᱞᱟ, ᱪᱮᱫ ᱞᱮᱠᱟ ᱰᱷᱮᱣ ᱦᱤᱡᱩᱜ ᱠᱟᱱᱟ ᱞᱟᱹᱴᱩ ᱠᱷᱚᱱ ᱟᱨ ᱪᱮᱫ ᱞᱮᱠᱟ ᱦᱚᱲ ᱢᱮᱱᱟᱜ ᱠᱚᱣᱟ, ᱛᱤᱱᱟᱹᱜ ᱦᱚᱲ ᱠᱚ ᱡᱟᱣᱨᱟ ᱟᱠᱟᱱᱟ ᱢᱮᱱᱛᱮ᱾ ᱞᱚᱜᱽ ᱵᱷᱚᱜᱽ ᱡᱚᱛᱚ ᱦᱚᱲ ᱵᱚᱱ ᱧᱮᱞ ᱠᱚᱣᱟ᱾ ᱛᱚᱵᱮ ᱟᱹᱰᱤ ᱟᱭᱢᱟ ᱫᱤᱱ ᱠᱷᱚᱱ ᱟᱭᱢᱟ ᱦᱚᱲ ᱜᱮᱵᱚᱱ ᱧᱮᱞᱟ ᱡᱮ ᱥᱟᱜᱚᱨ ᱫᱟᱜ ᱪᱮᱫ ᱞᱮᱠᱟᱱᱟ, ᱥᱟᱜᱚᱨ ᱪᱮᱫ ᱞᱮᱠᱟᱱᱟ ᱢᱮᱱᱛᱮ᱾ ᱟᱫᱚ ᱟᱭᱢᱟ ᱜᱚᱴᱟᱝ ᱜᱮ ᱢᱮᱱᱟᱜᱼᱟ, ᱥᱮ ᱟᱭᱢᱟ ᱦᱚᱲ ᱜᱮ ᱵᱟᱵᱚᱱ ᱪᱟᱞᱟᱣ ᱫᱟᱲᱮᱭᱟᱜᱼᱟ, ᱟᱥᱚᱞ ᱢᱟ ᱢᱮᱫ ᱛᱮ ᱵᱟᱵᱚᱱ ᱧᱮᱞ ᱫᱟᱲᱮᱭᱟᱜ᱾ ᱟᱫᱚ ᱛᱮᱦᱮᱧ ᱱᱚᱣᱟ ᱵᱷᱤᱰᱤᱭᱳ ᱨᱮ ᱧᱮᱞ ᱦᱚᱪᱚ ᱵᱚᱱᱟ ᱥᱟᱜᱚᱨ ᱥᱚᱢᱩᱫᱨᱚ ᱪᱮᱫ ᱠᱚ ᱢᱮᱛᱟᱜᱼᱟ, ᱟᱨ ᱥᱚᱢᱩᱫᱨᱚ ᱫᱟᱜ ᱫᱚ ᱪᱮᱫ ᱞᱮᱠᱟᱱᱟ ᱟᱨ ᱪᱮᱫ ᱞᱮᱠᱟ ᱰᱷᱮᱣᱜᱼᱟ ᱢᱮᱱᱛᱮ, ᱟᱨ ᱛᱤᱱᱟᱹᱜ ᱥᱟᱺᱜᱤᱧ ᱪᱮᱫ ᱠᱚ ᱧᱮᱞ ᱧᱟᱢᱚᱜᱼᱟ, ᱦᱟᱱᱛᱮ ᱪᱮᱫ ᱠᱚ ᱵᱟᱝ ᱧᱮᱞ ᱧᱟᱢᱚᱜᱼᱟ, ᱡᱚᱛᱚ ᱯᱮ ᱧᱮᱞ ᱧᱟᱢᱟ᱾ ᱟᱫᱚ ᱡᱚᱲᱟᱣ ᱛᱟᱦᱮᱱ ᱛᱟᱵᱚᱱ ᱯᱮ᱾ ᱛᱟᱲᱟᱢ ᱛᱮ ᱥᱮᱴᱮᱨᱚᱜ ᱦᱩᱭᱩᱜ ᱠᱟᱱᱟ ᱦᱟᱸᱜ, ᱟᱹᱰᱤ ᱫᱚ ᱵᱟᱝ ᱥᱟᱺᱜᱤᱧ, ᱱᱚᱜᱼᱚᱭ ᱥᱮᱴᱮᱨ ᱠᱟᱱᱟ᱾ ᱱᱚᱜᱼᱚᱭ ᱯᱮ ᱧᱮᱞ ᱧᱟᱢ ᱮᱫᱟ, ᱚᱱᱟ ᱪᱚᱠ ᱠᱚᱛᱮ ᱞᱤᱧ ᱯᱟᱨᱚᱢ ᱤᱫᱤᱭᱮᱫᱟ᱾ ᱚᱴᱳ ᱠᱚᱛᱮ ᱪᱟᱞᱟᱣ ᱜᱮᱭᱟ, ᱟᱫᱚ ᱚᱴᱳ ᱠᱚᱛᱮ ᱛᱮᱢ ᱪᱟᱞᱟᱜᱼᱟ, ᱛᱟᱲᱟᱢ ᱛᱮᱜᱮ ᱛᱮᱦᱮᱧ ᱫᱚ ᱪᱟᱞᱟᱣ ᱥᱮᱴᱮᱨ ᱦᱩᱭ ᱞᱮᱱ ᱜᱮ, ᱛᱟᱲᱟᱢ ᱛᱮ ᱢᱤᱫᱴᱮᱱ ᱢᱚᱡᱟ ᱜᱮ ᱟᱞᱟᱫᱟ ᱵᱩᱡᱷᱟᱹᱜ ᱠᱟᱱᱟ᱾ ᱟᱫᱚ ᱚᱱᱟᱛᱮ ᱛᱟᱲᱟᱢ ᱛᱮᱞᱤᱧ ᱪᱟᱞᱟᱜ ᱠᱟᱱᱟ᱾ ᱟᱨ ᱛᱟᱲᱟᱢ ᱛᱮ ᱪᱟᱞᱟᱣ ᱤᱫᱤ ᱞᱮᱱᱠᱷᱟᱱ ᱫᱚ ᱱᱚᱝᱠᱟ ᱵᱞᱚᱜ ᱦᱚᱸ ᱛᱮᱭᱟᱨ ᱤᱫᱤᱜᱼᱟ᱾ ᱟᱫᱚ ᱛᱟᱲᱟᱢ ᱛᱮᱜᱮ ᱢᱮᱱᱟᱜ ᱞᱤᱧᱟ, ᱱᱚᱜᱼᱚᱭ ᱥᱮᱴᱮᱨᱚᱜ ᱠᱟᱱᱟᱞᱤᱧ ᱦᱟᱸᱜ᱾ ᱞᱚᱜᱽ ᱵᱷᱟᱜᱽ ᱟᱨ ᱱᱤᱛᱚᱜ 20-30 ᱢᱤᱱᱤᱴ ᱜᱟᱱ ᱞᱟᱜᱟᱜᱼᱟ᱾ ᱦᱮᱸ, ᱡᱚᱛᱚ ᱱᱟᱯᱟᱭ ᱜᱮ ᱛᱟᱦᱮᱱ ᱛᱟᱵᱚᱱ ᱯᱮ ᱡᱟᱛᱮ᱾ ᱱᱚᱜᱼᱚᱭ ᱛᱟᱲᱟᱢ ᱨᱮᱜᱮ ᱢᱮᱱᱟᱜ ᱞᱮᱭᱟ ᱟᱨ ᱪᱟᱞᱟᱜ ᱠᱟᱱᱟᱞᱤᱧ᱾ ᱟᱨ ᱞᱚᱜᱽ ᱵᱷᱟᱜᱽ ᱞᱟᱦᱟ ᱠᱟᱱᱟ ᱠᱚ ᱦᱚᱲ, ᱞᱟᱦᱟ ᱦᱚᱲ ᱫᱚᱠᱚ ᱪᱟᱞᱟᱣ ᱥᱮᱴᱮᱨ ᱮᱱᱟ ᱯᱟᱥᱮᱡ᱾ ᱟᱹᱞᱤᱧ ᱫᱚ ᱱᱚᱜᱼᱚᱭ ᱞᱤᱧ ᱪᱟᱞᱟᱜ ᱠᱟᱱᱟ ᱦᱟᱸᱜ, ᱥᱮᱴᱮᱨ ᱜᱮ ᱢᱮᱱᱟᱜ ᱞᱤᱧᱟ᱾ ᱟᱫᱚ ᱟᱯᱮ ᱱᱚᱣᱟ ᱡᱚᱲᱟᱣ ᱨᱮ ᱛᱟᱦᱮᱱ ᱛᱟᱵᱚᱱ ᱯᱮ᱾ ᱛᱚ ᱟᱹᱰᱤ ᱯᱟᱹᱦᱤᱞ ᱫᱤᱱ ᱠᱷᱚᱱ ᱟᱹᱰᱤ ᱟᱭᱢᱟ ᱦᱚᱲ ᱜᱮ ᱵᱟᱵᱚᱱ ᱧᱮᱞ ᱠᱟᱜᱼᱟ ᱫᱟᱜ ᱪᱮᱫ ᱞᱮᱠᱟ ᱰᱷᱮᱣᱜᱼᱟ ᱢᱮᱱᱛᱮ, ᱟᱨ ᱫᱟᱜ ᱪᱮᱫ ᱞᱮᱠᱟ ᱰᱷᱮᱣᱜ ᱠᱟᱱᱟ ᱢᱮᱱᱛᱮ᱾ ᱚᱱᱟ ᱠᱚ ᱡᱚᱛᱚ ᱵᱚᱱ ᱧᱮᱞᱟ ᱛᱮᱦᱮᱧ ᱱᱚᱣᱟ ᱵᱷᱤᱰᱤᱭᱳ ᱨᱮ᱾ ᱟᱨ ᱚᱱᱟ ᱫᱚ ᱧᱮᱞ ᱧᱟᱢ ᱫᱟᱯᱮ, ᱰᱟᱦᱟᱨ ᱧᱮᱞ ᱛᱮᱯᱮ ᱧᱮᱞ ᱮᱫᱟ ᱡᱮ ᱱᱚᱜᱼᱚᱭ ᱛᱮᱦᱮᱧ ᱥᱮᱴᱮᱨ ᱮᱱᱟᱞᱤᱧ᱾ ᱟᱫᱚ ᱚᱸᱰᱮ ᱯᱩᱞᱤᱥ ᱵᱟᱠᱚ ᱵᱚᱞᱚ ᱦᱚᱪᱚᱣᱟᱜ ᱠᱟᱱᱟ, ᱚᱱᱟ ᱵᱷᱤᱛᱨᱤ ᱥᱮᱫ ᱫᱚ, ᱚᱱᱟ ᱜᱮᱴ ᱥᱮᱫ ᱵᱟᱠᱚ ᱵᱚᱞᱚ ᱦᱚᱪᱚᱣᱟᱜ ᱠᱟᱱᱟ᱾ ᱚᱸᱰᱮ ᱯᱩᱞᱤᱥ ᱢᱮᱱᱟᱜ ᱠᱚᱣᱟ, ᱣᱟᱪᱢᱮᱱ ᱠᱚ ᱢᱮᱱᱟᱜ ᱠᱚᱣᱟ᱾ ᱢᱟᱱᱮ ᱠᱚ ᱦᱚᱲ ᱧᱮᱞ ᱠᱚᱣᱟ, ᱚᱱᱟ ᱰᱷᱮᱣ ᱧᱮᱞ ᱯᱮ ᱪᱮᱫ ᱞᱮᱠᱟ ᱰᱷᱮᱣᱜ ᱠᱟᱱᱟ ᱢᱮᱱᱛᱮ, ᱢᱟ ᱧᱮᱞ ᱯᱮ᱾ ᱛᱚ ᱦᱟᱱᱛᱮ ᱫᱚ ᱪᱮᱫ ᱦᱚᱸ ᱵᱟᱝ ᱧᱮᱞ ᱧᱟᱢᱚᱜᱼᱟ, ᱦᱟᱱᱛᱮ ᱫᱚ ᱚᱱᱠᱟ ᱨᱤᱢᱤᱞ ᱨᱮᱜᱮ ᱯᱟᱥᱮᱡ ᱵᱚᱞᱚ ᱟᱠᱟᱱᱟ, ᱚᱱᱠᱟ ᱵᱩᱡᱷᱟᱹᱜ ᱠᱟᱱᱟ ᱢᱮᱱᱛᱮ᱾ ᱢᱟ ᱧᱮᱞ ᱯᱮ, ᱢᱮᱫ ᱛᱮ ᱧᱮᱞ ᱡᱚᱝ ᱯᱮ᱾ ᱚᱠᱚᱭ ᱟᱹᱰᱤ ᱟᱵᱚ ᱟᱭᱢᱟ ᱦᱚᱲ ᱜᱮ ᱵᱟᱵᱚᱱ ᱧᱮᱞ ᱠᱟᱜᱼᱟ ᱥᱮ ᱵᱟᱵᱚᱱ ᱵᱟᱰᱟᱭᱟ ᱥᱮ ᱵᱟᱵᱚᱱ ᱪᱟᱞᱟᱣ ᱥᱮᱴᱮᱨ ᱠᱟᱱᱟ᱾ ᱢᱟ ᱦᱚᱲ ᱧᱮᱞ ᱠᱚᱯᱮ, ᱛᱤᱱᱟᱹᱜ ᱢᱮᱞᱟ ᱞᱮᱠᱟᱱ ᱦᱚᱲ, ᱧᱮᱧᱮᱞ ᱦᱚᱲ᱾ ᱩᱱᱠᱩ ᱫᱚ ᱦᱩᱭᱩᱜ ᱠᱟᱱᱟ ᱫᱟᱜ ᱰᱷᱟᱹᱣᱨᱟᱹᱜ ᱧᱮᱞ ᱦᱚᱲ ᱠᱟᱱᱟ ᱠᱚ᱾ ᱛᱤᱱᱟᱹᱜ ᱥᱟᱺᱜᱤᱧ ᱠᱚ ᱦᱮᱡ ᱠᱟᱱᱟ, ᱢᱟ ᱧᱮᱞ ᱯᱮ, ᱢᱚᱱ ᱛᱮ ᱧᱮᱞ ᱡᱚᱱᱚᱜ ᱯᱮ᱾ ᱟᱹᱰᱤ ᱟᱭᱢᱟ ᱦᱚᱲ ᱜᱮᱵᱚᱱ ᱧᱮᱞ ᱠᱟᱜᱼᱟ ᱡᱮ ᱥᱟᱜᱚᱨ ᱪᱮᱫ ᱞᱮᱠᱟᱱᱟ ᱢᱮᱱᱛᱮ, ᱥᱚᱢᱩᱫᱨᱚ ᱪᱮᱫ ᱞᱮᱠᱟᱱᱟ᱾ ᱟᱨ ᱱᱚᱜᱼᱚᱭ ᱢᱟ ᱧᱮᱞ ᱯᱮ, ᱱᱚᱣᱟ ᱠᱚ ᱢᱮᱛᱟᱜ ᱠᱟᱱᱟ ᱥᱚᱢᱩᱫᱨᱚ ᱫᱚ᱾ ᱦᱟᱭ ᱦᱮᱞᱳ, ᱱᱚᱜᱼᱚᱭ ᱯᱮ ᱧᱮᱞ ᱧᱟᱢ ᱮᱫᱟ, ᱢᱟ ᱧᱮᱞ ᱯᱮ, ᱱᱚᱰᱮ ᱢᱮᱞᱟ ᱠᱚ ᱞᱟᱜᱟᱣ ᱠᱟᱜᱼᱟ ᱦᱚᱲ᱾ ᱱᱚᱣᱟ ᱰᱷᱟᱹᱣᱨᱟᱹᱜ ᱠᱟᱱᱟ ᱪᱮᱫ ᱞᱮᱠᱟ, ᱱᱚᱣᱟ ᱰᱷᱮᱣ ᱧᱮᱞ ᱯᱮ ᱪᱮᱫ ᱞᱮᱠᱟ ᱦᱤᱡᱩᱜ ᱠᱟᱱᱟ ᱢᱮᱱᱛᱮ᱾ ᱟᱨ ᱱᱚᱜᱼᱚ ᱱᱚᱣᱟ ᱴᱨᱟᱠᱴᱟᱨ ᱫᱚ, ᱱᱚᱣᱟ ᱫᱚ ᱵᱷᱤᱛᱨᱤ ᱥᱮᱫ ᱦᱚᱲ ᱡᱟᱛᱮ ᱵᱟᱠᱚ ᱪᱟᱞᱟᱜ, ᱚᱱᱟ ᱞᱟᱹᱜᱤᱫ ᱛᱟᱢᱟᱱ, ᱢᱟᱱᱮ, ᱱᱚᱰᱮ ᱱᱚᱣᱟ ᱥᱟᱜᱚᱨ ᱨᱮᱜᱮ ᱛᱟᱦᱮᱱᱟ, ᱱᱚᱣᱟ ᱟᱲᱮ ᱨᱮ᱾ ᱟᱫᱚ ᱡᱟᱠ ᱜᱮ, ᱛᱮᱦᱮᱧ ᱫᱚ ᱱᱤᱝᱠᱟ ᱜᱷᱟᱹᱲᱤᱡ ᱠᱟᱛᱮ ᱵᱷᱤᱰᱤᱭᱳ ᱫᱚ᱾ ᱟᱫᱚ ᱵᱷᱤᱰᱤᱭᱳ ᱧᱮᱞ ᱢᱩᱪᱟᱹᱫ ᱨᱮ ᱚᱠᱚᱭ ᱡᱩᱫᱤ ᱟᱯᱮ ᱢᱚᱡᱽ ᱯᱮ ᱵᱩᱡᱷᱟᱹᱣᱮᱫ ᱛᱟᱵᱚᱱ ᱠᱷᱟᱡ, ᱞᱟᱭᱤᱠ, ᱠᱚᱢᱮᱱᱴ ᱟᱨ ᱥᱮᱭᱟᱨ ᱫᱚ ᱢᱟ ᱟᱞᱚ ᱯᱮ ᱦᱤᱲᱤᱧ ᱛᱟᱵᱚᱱ ᱢᱟ᱾ ᱢᱟ ᱛᱚᱵᱮ ᱛᱮᱦᱮᱧ ᱫᱚ ᱱᱤᱱᱟᱹᱜ ᱵᱚᱱ ᱢᱩᱪᱟᱹᱫᱟ᱾